ᱡᱟᱶᱟᱭ ᱢᱮᱱᱟᱭ ᱛᱤᱧᱟᱹ᱾ ᱵᱚᱞᱮ, ᱚᱲᱟᱜ ᱫᱚ ᱟᱞᱚᱢ ᱦᱤᱡᱩᱜᱼᱟ᱾ ᱟᱪᱪᱷᱟ, ᱵᱟᱦᱨᱮ ᱵᱟᱦᱨᱮ ᱫᱚᱵᱮᱱ ᱧᱟᱯᱟᱢ ᱫᱟᱲᱮ ᱠᱚᱜᱼᱟ, ᱜᱟᱞᱢᱟᱨᱟᱣ ᱫᱟᱲᱮ ᱠᱚᱜᱼᱟ᱾ ᱟᱨ ᱚᱲᱟᱜ ᱪᱤᱠᱟᱢ ᱟᱹᱜᱩ ᱠᱮᱫᱮᱭᱟ? ᱚᱱᱟ ᱴᱟᱭᱤᱢ ᱯᱟᱥ ᱤᱭᱟᱹ ᱞᱟᱹᱜᱤᱫ ᱫᱚ ᱵᱟᱝ? ᱦᱮᱸ? ᱦᱮᱸ, ᱤᱫᱤᱭ ᱜᱮᱭᱟᱢ᱾ ᱚᱲᱟᱜ ᱨᱮᱱ ᱪᱮᱫ ᱠᱚ ᱢᱮᱱᱟ? ᱚᱲᱟᱜ ᱨᱮᱱ ᱫᱚ ᱪᱮᱫ ᱠᱚ ᱢᱮᱱᱟ? ᱚᱲᱟᱜ ᱨᱮᱫᱚ, ᱚᱲᱟᱜ ᱨᱮ ᱞᱟᱹᱭ ᱠᱟᱛᱮ ᱫᱚ ᱵᱟᱢ ᱦᱮᱡ ᱟᱠᱟᱱᱟ, ᱵᱚᱞᱮ ᱱᱩᱭ ᱤᱫᱤᱭᱮᱭᱟ ᱟᱫᱚ ᱢᱮᱱᱛᱮ᱾ ᱚᱲᱟᱜ ᱨᱮᱱ ᱫᱚ ᱵᱟᱹᱵᱩ᱾ ᱥᱟᱱᱟᱢ ᱠᱚᱜᱮ ᱡᱚᱦᱟᱨ ᱜᱮ᱾ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱ, ᱡᱟᱦᱟᱸ ᱫᱚ ᱱᱚᱣᱟ ᱵᱷᱤᱰᱤᱭᱳ ᱨᱮ ᱧᱮᱞᱚᱜᱚᱜ ᱠᱟᱱᱟ ᱢᱤᱫᱴᱮᱡ ᱠᱚᱲᱟ ᱟᱨ ᱢᱤᱫᱴᱮᱡ ᱠᱩᱲᱤ ᱠᱚ ᱛᱚᱞ ᱠᱟᱜ ᱠᱤᱱᱟ᱾ ᱱᱩᱠᱤᱱ ᱫᱚ ᱜᱟᱹᱞᱛᱤ ᱠᱟᱫᱟ ᱠᱤᱱ ᱟᱨ ᱡᱟᱦᱟᱸᱭ ᱠᱚᱣᱟᱜ ᱯᱟᱥᱮᱡ ᱠᱤᱱ ᱡᱚᱢ ᱠᱟᱫᱟ, ᱚᱱᱟ ᱛᱮᱠᱚ ᱢᱮᱨᱚᱢ ᱞᱮᱠᱟ ᱠᱚ ᱛᱚᱞ ᱠᱟᱜ ᱠᱤᱱᱟ᱾ ᱛᱚ ᱱᱩᱠᱤᱱ ᱫᱮᱞᱟ ᱩᱱᱠᱤᱱᱟᱜ ᱵᱷᱤᱰᱤᱭᱳ ᱞᱟᱦᱟ ᱥᱮᱫ ᱵᱚᱱ ᱧᱮᱞ ᱠᱟᱜ ᱜᱮ, ᱚᱱᱟ ᱟᱛᱳ ᱨᱮᱱ ᱪᱮᱫ ᱠᱚ ᱨᱚᱲ ᱫᱟ, ᱛᱚᱵᱮ ᱵᱚᱱ ᱧᱮᱞ ᱠᱟᱜ ᱜᱮ, ᱤᱱᱟᱹ ᱠᱟᱛᱮ ᱟᱨᱦᱚᱸ ᱱᱩᱠᱤᱱ ᱵᱟᱨᱮ ᱛᱮᱵᱚᱱ ᱜᱟᱞᱢᱟᱨᱟᱜᱼᱟ᱾ ᱫᱮᱞᱟ ᱛᱚᱵᱮ ᱵᱮᱜᱚᱨ ᱵᱤᱞᱚᱢ ᱛᱮᱵᱚᱱ ᱧᱮᱞ ᱠᱟᱜ ᱜᱮ᱾ ᱡᱟᱶᱟᱭ ᱢᱮᱱᱟᱭ ᱛᱤᱧᱟᱹ᱾ ᱵᱚᱞᱮ, ᱚᱲᱟᱜ ᱫᱚ ᱟᱞᱚᱢ ᱦᱤᱡᱩᱜᱼᱟ᱾ ᱟᱪᱪᱷᱟ, ᱵᱟᱦᱨᱮ ᱵᱟᱦᱨᱮ ᱫᱚᱵᱮᱱ ᱧᱟᱯᱟᱢ ᱫᱟᱲᱮ ᱠᱚᱜᱼᱟ, ᱜᱟᱞᱢᱟᱨᱟᱣ ᱫᱟᱲᱮ ᱠᱚᱜᱼᱟ᱾ ᱟᱨ ᱚᱲᱟᱜ ᱪᱤᱠᱟᱢ ᱟᱹᱜᱩ ᱠᱮᱫᱮᱭᱟ? ᱚᱱᱟ ᱴᱟᱭᱤᱢ ᱯᱟᱥ ᱤᱭᱟᱹ ᱞᱟᱹᱜᱤᱫ ᱫᱚ ᱵᱟᱝ? ᱦᱮᱸ? ᱟᱨ ᱡᱟᱶᱟᱭ ᱫᱚ ᱛᱤᱨᱮᱢ ᱠᱩᱞ ᱠᱟᱫᱮ ᱛᱮ? ᱚᱱᱟ ᱛᱮᱢ, ᱦᱮᱸ? ᱟᱡ ᱛᱮᱜᱮ ᱥᱮᱱ ᱠᱟᱱᱟ? ᱚᱱᱮ ᱞᱟᱸᱫᱟᱭ ᱠᱷᱟᱡ ᱯᱮ ᱦᱟᱸᱜ᱾ ᱞᱟᱸᱫᱟ ᱫᱚ ᱵᱟᱹᱞᱤᱧ, ᱠᱩᱥᱤ ᱠᱟᱱᱟᱞᱤᱧ᱾ ᱦᱮᱸ ᱛᱚ, ᱚᱱᱟ ᱢᱟ᱾ ᱦᱮᱸ ᱵᱟᱹᱵᱩ, ᱟᱢ ᱫᱚᱢ ᱪᱤᱞᱤ ᱦᱚᱲ ᱠᱟᱱᱟ? ᱠᱩᱥᱤ ᱠᱟᱱᱟᱞᱤᱧ, ᱟᱫᱚ ᱟᱪᱪᱷᱟ᱾ ᱚ, ᱢᱩᱨᱢᱩ ᱦᱚᱲ ᱠᱟᱱᱟᱢ? ᱱᱟᱱᱟ ᱠᱩᱢᱟᱹᱝ ᱠᱟᱱᱟᱞᱤᱧ ᱥᱮ ᱵᱟᱝ? ᱟᱪᱪᱷᱟ, ᱦᱮᱸ, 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 ᱱᱟᱱᱟ ᱟᱨ ᱠᱩᱢᱟᱹᱝ᱾ ᱟᱫᱚ ᱚᱱᱟ ᱜᱮᱞᱤᱧ ᱢᱮᱱᱫᱟ, ᱵᱚᱞᱮ ᱵᱮᱥ ᱛᱮ ᱵᱩᱡᱷᱟᱹᱣ ᱠᱤᱱ ᱢᱮ᱾ ᱦᱮᱸ, ᱦᱮᱸ, ᱟᱫᱚ ᱚᱱᱟ ᱢᱟᱞᱤᱧ ᱵᱩᱡᱷᱟᱹᱣᱮᱫ ᱜᱮ᱾ ᱵᱚᱞᱮ ᱠᱩᱥᱤᱜ ᱠᱟᱱ ᱜᱮᱭᱟ ᱠᱤᱱ, ᱟᱫᱚ ᱱᱚᱝᱠᱟ ᱵᱟᱯᱞᱟ ᱠᱚᱭᱚᱜ ᱠᱤᱱᱟ ᱵᱚᱱ᱾ ᱦᱚᱪᱚᱭᱮᱫᱟ ᱪᱚᱴ ᱛᱮ᱾ ᱵᱟ, ᱟᱫᱚ ᱮᱱᱛᱮᱫ ᱛᱤᱱᱟᱹᱜ ᱠᱚᱭᱚᱜᱟ, ᱠᱚᱭᱚᱜ ᱢᱮᱱᱛᱮ ᱦᱚᱸ᱾ ᱦᱚᱞᱟ ᱠᱷᱚᱡ ᱠᱚᱭᱚᱜ ᱠᱮᱫᱟ, ᱛᱮᱦᱮᱧ ᱱᱤᱛ ᱢᱟ ᱪᱩᱠᱟᱹᱣ ᱢᱟ ᱪᱩᱠᱟᱹᱣ ᱠᱮᱫ᱾ ᱟᱡ ᱫᱚ ᱵᱚᱞᱮ ᱱᱤᱛ ᱮ ᱦᱮᱡ ᱟᱠᱟᱱᱟ, ᱱᱤᱛ ᱢᱚᱡᱽ ᱜᱮ ᱠᱚᱭᱚᱜ ᱵᱟᱲᱟᱭᱮᱫᱟ᱾ ᱦᱮᱸ? ᱟᱫᱚ ᱩᱱᱤ ᱫᱚ ᱟᱪᱪᱷᱟ ᱮᱱᱟᱱ ᱠᱷᱚᱡ ᱦᱳᱭ, ᱦᱟᱱᱛᱮ, ᱦᱳᱭ, ᱚᱱᱠᱟ᱾ ᱮᱱᱟ, ᱱᱤᱛ ᱢᱟ ᱱᱚᱜᱼᱚᱭ, ᱟᱫᱚ ᱱᱤᱛ ᱢᱟ ᱢᱮᱱᱮᱫ ᱠᱟᱱ ᱥᱮᱨᱢᱟ ᱦᱚᱸ ᱪᱚᱴ ᱮᱱ, ᱚᱛ ᱦᱚᱸ ᱠᱮᱴᱮᱡ᱾ ᱦᱮᱸ, ᱟᱫᱚ ᱡᱩᱫᱤ ᱱᱤᱛᱚᱜ ᱫᱚᱭ ᱢᱮᱱᱫᱟ ᱩᱱᱤ ᱜᱮ ᱵᱟᱪᱞᱟᱣ ᱢᱮᱭᱟ, ᱵᱟᱝᱠᱷᱟᱱ ᱛᱟᱹᱨᱩᱵ ᱢᱚᱪᱟ ᱨᱮ ᱮᱱᱛᱮᱫ ᱱᱤᱛᱚᱜ ᱫᱚᱭ ᱵᱚᱞᱚ ᱴᱷᱤᱠ ᱠᱟᱱᱟ᱾ ᱟᱫᱚ ᱡᱚᱛᱚ ᱦᱚᱲ ᱜᱮ ᱩᱱ ᱜᱷᱟᱹᱲᱤᱡ ᱢᱟ ᱵᱟᱵᱚᱱ ᱤᱭᱟᱹ ᱞᱮᱫ᱾ ᱟᱫᱚ ᱟᱨ ᱛᱚᱵᱮ ᱵᱟᱹᱵᱩᱢ ᱯᱷᱳᱱ ᱠᱟᱣᱟᱫ ᱠᱚᱣᱟ ᱵᱟᱝ? ᱦᱮᱸ, ᱯᱷᱳᱱ ᱠᱟᱜ ᱠᱚᱣᱟ, ᱦᱤᱡᱩᱜ ᱠᱟᱱᱟ ᱠᱚ᱾ ᱦᱤᱡᱩᱜ ᱠᱟᱱᱟ ᱠᱚ ᱵᱟᱝ? ᱟᱫᱚ ᱪᱮᱫ ᱦᱩᱭᱩᱜᱼᱟ ᱦᱮᱡ ᱠᱟᱛᱮ? ᱟᱫᱚ ᱦᱮᱸᱫᱟ ᱵᱟᱹᱵᱩ, ᱟᱫᱚ ᱠᱚ ᱡᱤᱢᱟᱹᱣᱟᱢ ᱠᱷᱟᱡ ᱤᱫᱤᱭ ᱜᱮᱭᱟᱢ? ᱚᱲᱟᱜ ᱨᱮᱱ ᱪᱮᱫ ᱠᱚ ᱢᱮᱱᱟ? ᱚᱲᱟᱜ ᱨᱮᱱ ᱫᱚ ᱪᱮᱫ ᱠᱚ ᱢᱮᱱᱟ? ᱚᱲᱟᱜ ᱨᱮᱫᱚ, ᱚᱲᱟᱜ ᱨᱮ ᱞᱟᱹᱭ ᱠᱟᱛᱮ ᱫᱚ ᱵᱟᱢ ᱦᱮᱡ ᱟᱠᱟᱱᱟ, ᱵᱚᱞᱮ ᱱᱩᱭ ᱤᱫᱤᱭᱮᱭᱟ ᱟᱫᱚ ᱢᱮᱱᱛᱮ᱾ ᱚᱲᱟᱜ ᱨᱮᱱ ᱫᱚ ᱵᱟᱹᱵᱩ᱾ ᱵᱚᱭᱦᱟ ᱠᱚ, ᱱᱚᱣᱟ ᱵᱷᱤᱰᱤᱭᱳ ᱧᱮᱞ ᱠᱟᱛᱮ ᱵᱟᱰᱟᱭᱚᱜ ᱠᱟᱱᱟ ᱠᱩᱲᱤ ᱫᱚ ᱵᱟᱯᱞᱟ ᱠᱩᱲᱤ ᱠᱟᱱᱟ ᱟᱨ ᱥᱮ ᱡᱟᱶᱟᱭ ᱢᱮᱱᱟᱭ ᱛᱟᱭᱟ, ᱟᱨ ᱠᱚᱲᱟ ᱫᱚ ᱰᱟᱺᱜᱩᱣᱟᱹ ᱠᱚᱲᱟ ᱠᱟᱱᱟ᱾ ᱢᱮᱱᱠᱷᱟᱱ ᱱᱩᱠᱤᱱ ᱛᱟᱞᱟᱨᱮ ᱜᱟᱹᱞᱛᱤ ᱦᱩᱭᱩᱜ ᱠᱟᱱᱟ, ᱚᱱᱟᱛᱮ ᱢᱮᱨᱚᱢ ᱞᱮᱠᱟ ᱠᱚ ᱛᱚᱞ ᱡᱟᱢᱴᱷᱮᱣ ᱠᱟᱜ ᱠᱤᱱᱟ᱾ ᱟᱨ ᱟᱡ ᱡᱟᱶᱟᱭ ᱫᱚ ᱡᱟᱦᱟᱸ ᱫᱚ ᱟᱠᱚ ᱚᱲᱟᱜ ᱪᱟᱞᱟᱣ ᱠᱟᱱᱟᱭ, ᱵᱟᱝ ᱫᱚ ᱚᱱᱠᱟ ᱜᱮ ᱞᱟᱹᱭ ᱫᱟᱠᱚ ᱟᱛᱳ ᱦᱚᱲ, ᱱᱚᱝᱠᱟ ᱟᱸᱡᱚᱢᱚᱜ ᱠᱟᱱᱟ ᱥᱮ ᱯᱮ ᱧᱮᱞ ᱠᱮᱫ ᱜᱮᱭᱟ᱾ ᱛᱚ ᱟᱛᱳ ᱦᱚᱲ ᱩᱱᱤ ᱟᱡ ᱡᱟᱶᱟᱭ ᱫᱚᱭ ᱪᱟᱞᱟᱣ ᱠᱟᱱᱟ, ᱚᱱᱟ ᱵᱤᱪ ᱨᱮ ᱱᱩᱠᱤᱱ ᱫᱚ ᱱᱚᱝᱠᱟ ᱦᱩᱭᱩᱜ ᱠᱟᱱᱟ᱾ ᱟᱨ ᱚᱱᱟ ᱠᱚ ᱥᱟᱵ ᱠᱮᱫ ᱠᱤᱱᱟ ᱟᱨ ᱠᱚ ᱛᱚᱞ ᱠᱟᱜ ᱠᱤᱱᱟ ᱢᱮᱨᱚᱢ ᱞᱮᱠᱟ᱾ ᱛᱚ ᱵᱚᱭᱦᱟ ᱠᱚ, ᱟᱭᱢᱟ ᱫᱤᱱ ᱠᱷᱚᱡ ᱱᱚᱝᱠᱟᱱᱟᱜ ᱨᱤᱯᱳᱨᱴ ᱧᱮᱞᱚᱜᱚᱜ ᱠᱟᱱᱟ, ᱡᱟᱦᱟᱸ ᱫᱚ ᱠᱚᱲᱟ ᱟᱨ ᱠᱩᱲᱤ ᱦᱚᱲ ᱦᱚᱲ ᱜᱮᱵᱚᱱ ᱛᱚᱞᱚᱜᱚᱜ ᱠᱟᱱᱟ᱾ ᱡᱟᱦᱟᱸ ᱛᱤᱱᱟᱹᱜ ᱜᱟᱹᱞᱛᱤ ᱦᱩᱭᱩᱜ ᱠᱟᱱ ᱨᱮᱦᱚᱸ, ᱢᱮᱱᱠᱷᱟᱱ ᱵᱟᱵᱮᱨ ᱛᱮᱠᱚ ᱛᱚᱞᱮᱫ ᱠᱚᱣᱟ ᱟᱨ ᱥᱳᱥᱟᱞ ᱢᱤᱰᱤᱭᱟ ᱨᱮᱠᱚ ᱵᱷᱟᱭᱨᱟᱞᱮᱫ ᱠᱚᱣᱟ᱾ ᱛᱚ ᱵᱚᱭᱦᱟ ᱠᱚ, ᱱᱚᱝᱠᱟ ᱫᱚ ᱢᱤᱫᱴᱮᱡ ᱟᱵᱚ ᱥᱟᱱᱛᱟᱲ ᱥᱚᱢᱟᱡᱽ ᱨᱮᱫᱚ ᱫᱚᱨᱠᱟᱨ ᱫᱚ ᱵᱟᱝ ᱠᱟᱱᱟ᱾ ᱢᱮᱱᱠᱷᱟᱱ ᱥᱟᱵ ᱠᱮᱫᱮᱭᱟᱢ ᱥᱮᱢ ᱛᱚᱞ ᱠᱮᱫᱮᱭᱟ ᱟᱨ ᱢᱟᱹᱡᱷᱤ ᱚᱲᱟᱜ ᱨᱮᱢ ᱡᱤᱢᱟᱹ ᱠᱮᱫᱮᱭᱟ, ᱢᱮᱱᱠᱷᱟᱱ ᱤᱭᱟᱹ ᱦᱩᱭᱩᱜᱼᱟ, ᱢᱮᱱᱠᱷᱟᱱ ᱟᱵᱚ ᱥᱳᱥᱟᱞ ᱢᱤᱰᱤᱭᱟ ᱨᱮᱫᱚ ᱵᱟᱝ ᱟᱯᱞᱳᱰ ᱡᱟᱹᱨᱩᱲ ᱠᱟᱱᱟ᱾ ᱟᱨ ᱱᱚᱝᱠᱟ ᱛᱮᱜᱮ ᱟᱵᱚᱣᱟᱜ ᱥᱟᱱᱛᱟᱲ ᱥᱚᱢᱟᱡᱽ ᱫᱚ ᱵᱟᱹᱲᱤᱡ ᱪᱟᱞᱟᱜ ᱠᱟᱱᱟ, ᱟᱨᱦᱚᱸ ᱞᱟᱛᱟᱨ ᱥᱮᱫ ᱜᱮ ᱵᱟᱹᱲᱤᱡ ᱪᱟᱞᱟᱜ ᱠᱟᱱᱟ᱾ ᱯᱚᱨᱡᱟᱹᱛ ᱟᱵᱚᱣᱟᱜ ᱥᱟᱱᱛᱷᱟᱞᱤ ᱨᱚᱲ ᱠᱚ ᱵᱟᱲᱟᱭᱟ, ᱚᱞ ᱠᱚ ᱵᱟᱲᱟᱭᱟ, ᱩᱱᱠᱩ ᱱᱚᱣᱟ ᱠᱚ ᱵᱷᱤᱰᱤᱭᱳ ᱠᱚ ᱧᱮᱞ ᱞᱮᱠᱷᱟᱡ ᱛᱚ ᱩᱱᱠᱩ ᱫᱚ ᱪᱮᱫ ᱠᱚ ᱢᱮᱛᱟᱣ ᱵᱚᱱᱟ? ᱱᱩᱠᱩ ᱥᱟᱱᱛᱟᱲ ᱦᱚᱯᱚᱱ ᱫᱚᱠᱚ ᱜᱤᱨᱟ ᱦᱚᱣᱟ ᱜᱮᱭᱟ ᱠᱚ᱾ ᱛᱚ ᱱᱚᱜᱼᱚ ᱱᱚᱣᱟ ᱠᱟᱱᱟ ᱟᱵᱚᱣᱟᱜ ᱤᱭᱟᱹ ᱫᱚ᱾ ᱡᱟᱦᱟᱸ ᱨᱮᱜᱮ ᱥᱟᱵ ᱠᱚᱯᱮ, ᱢᱮᱱᱠᱷᱟᱱ ᱩᱱᱠᱩ ᱥᱟᱹᱡᱟᱹᱭ ᱠᱚᱯᱮ, ᱠᱟᱹᱲᱤ ᱥᱮ ᱠᱟᱹᱲᱤ ᱥᱟᱹᱡᱟᱹᱭ ᱮᱢᱟᱣ ᱠᱚᱯᱮ ᱯᱟᱭᱥᱟ ᱴᱟᱠᱟ ᱛᱮ᱾ ᱚᱱᱮ ᱠᱚ ᱢᱮᱱ ᱞᱮᱠᱟ, ᱜᱚᱡᱚᱜ ᱫᱷᱟᱹᱨᱤᱡ ᱥᱟᱹᱡᱟᱹᱭ ᱫᱚ ᱵᱟᱝ, ᱢᱤᱫᱴᱮᱡ ᱯᱟᱭᱥᱟ ᱴᱟᱠᱟ ᱢᱮᱱᱟᱜ ᱠᱟᱜ ᱜᱮᱭᱟ, ᱥᱟᱹᱡᱟᱹᱭᱮᱢ, ᱡᱮᱢᱚᱱ ᱩᱱᱤ ᱫᱩᱵᱟᱨᱟ ᱵᱟᱭ ᱠᱟᱹᱢᱤ ᱫᱟᱲᱮᱜ, ᱥᱮ ᱟᱢ ᱛᱤᱱᱟᱹᱜ ᱯᱟᱭᱥᱟ ᱠᱷᱟᱨᱪᱟᱣ ᱟᱠᱟᱱ ᱛᱟᱢᱟ ᱚᱱᱟ ᱠᱚᱭ ᱨᱩᱣᱟᱹᱲ ᱠᱚᱢ, ᱵᱟᱥ᱾ ᱟᱨ ᱤᱱᱟᱹ ᱠᱟᱛᱮ ᱩᱱᱠᱤᱱ ᱵᱟᱯᱞᱟ ᱠᱟᱹᱠᱤᱱ ᱯᱮ ᱥᱮ ᱩᱱᱠᱤᱱ ᱢᱤᱫᱴᱷᱮᱡ ᱠᱟᱹᱠᱤᱱ ᱯᱮ᱾ ᱱᱚᱣᱟ ᱜᱮ ᱤᱭᱟᱹ ᱫᱚ ᱢᱤᱫᱴᱮᱡ ᱥᱚᱢᱟᱡᱽ ᱨᱮᱱᱟᱜ ᱠᱟᱛᱷᱟ ᱫᱚ ᱠᱟᱱᱟ᱾ ᱟᱨ ᱱᱚᱝᱠᱟ ᱜᱮ ᱦᱩᱭᱩᱜ ᱡᱟᱹᱨᱩᱲᱟ, ᱟᱨ ᱵᱟᱝᱠᱷᱟᱡ ᱥᱳᱥᱟᱞ ᱢᱤᱰᱤᱭᱟ ᱛᱮ ᱟᱹᱰᱤ ᱟᱭᱢᱟ ᱤᱢᱮᱡᱽ ᱵᱟᱹᱲᱤᱡᱚᱜ ᱠᱟᱱ ᱛᱟᱵᱚᱱᱟ᱾ ᱟᱵᱚ ᱥᱟᱱᱛᱟᱞ ᱦᱚᱯᱚᱱᱟᱜ ᱜᱮ ᱤᱢᱮᱡᱽ ᱵᱟᱹᱲᱤᱡᱚᱜ ᱠᱟᱱᱟ᱾ ᱛᱚᱵᱮ ᱵᱚᱭᱦᱟ, ᱱᱚᱣᱟ ᱤᱱᱯᱷᱚᱨᱢᱮᱥᱚᱱ ᱧᱟᱢ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ? ᱵᱩᱜᱤ ᱵᱟᱹᱲᱤᱡ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱱᱚᱣᱟ ᱪᱮᱱᱮᱞ ᱨᱮ ᱱᱟᱣᱟ ᱯᱮᱲᱟ ᱢᱮᱱᱟᱜ ᱯᱮ ᱠᱷᱟᱡ ᱪᱮᱱᱮᱞ ᱥᱟᱵᱥᱠᱨᱟᱭᱤᱵ ᱛᱚᱨᱟᱣ ᱛᱟᱵᱚᱱ ᱯᱮ ᱟᱨ ᱵᱷᱤᱰᱤᱭᱳ ᱞᱟᱭᱤᱠ ᱛᱚᱨᱟᱣ ᱛᱟᱵᱚᱱ ᱯᱮ ᱟᱨ ᱟᱯᱮᱨᱮᱱ ᱜᱟᱛᱮ ᱠᱚᱴᱷᱮᱱ ᱱᱚᱣᱟ ᱵᱷᱤᱰᱤᱭᱳ ᱯᱩᱨᱟᱹ ᱥᱮᱭᱟᱨ ᱛᱟᱵᱚᱱ ᱯᱮ᱾ ᱟᱨᱦᱚᱸ ᱵᱚᱱ ᱧᱟᱯᱟᱢᱟ ᱱᱚᱝᱠᱟᱱᱟᱜ ᱴᱚᱯᱤᱠ ᱥᱟᱶᱛᱮ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾